ᱚᱱᱟ ᱜᱟᱹᱰᱞᱟᱜ ᱫᱚ ᱪᱮᱫ ᱮᱢ ᱯᱷᱳᱴᱳ ᱵᱟᱲᱟᱭᱮᱫᱟ? ᱯᱷᱮᱰ ᱞᱟᱹᱜᱤᱫ ᱱᱤᱛᱚᱜ ᱫᱚ᱾ ᱮ ᱵᱟ, ᱚᱸᱰᱮ ᱟᱞᱚᱢ ᱛᱟᱦᱮᱱᱟ᱾ ᱚᱸᱰᱮ ᱪᱟᱞᱟᱣ ᱞᱮᱱᱠᱷᱟᱱ ᱚᱱᱟ ᱢᱟ ᱨᱟᱹᱯᱩᱫᱚᱜᱼᱟ ᱦᱟᱸᱜ᱾ ᱦᱟᱱᱟ ᱨᱮ ᱢᱟᱫ ᱵᱚᱱ ᱛᱚᱞᱟ᱾ ᱡᱚᱲᱟᱣ ᱠᱚᱨᱮ ᱢᱟᱨᱟ᱾ ᱦᱟᱱᱛᱮ ᱟᱨᱦᱚᱸ᱾ ᱵᱟ, ᱟᱞᱚᱢ ᱤᱭᱟᱹᱭᱟ ᱥᱮ ᱟᱢ ᱫᱚ᱾ ᱫᱷᱟᱹᱨ ᱯᱷᱚᱞᱚᱱᱤ᱾ ᱚᱱᱠᱟ ᱵᱟᱠᱚ ᱢᱮᱱᱟ᱾ ᱵᱟᱹᱵᱩ, ᱟᱢ ᱪᱟᱞᱟᱜᱼᱟ᱾ ᱨᱮᱰᱤ᱾ ᱱᱚᱛᱮ᱾ ᱦᱮᱸ, ᱯᱟᱭᱠᱷᱟᱱᱟ, ᱤᱧ ᱫᱚ ᱞᱮᱴᱨᱤᱝ ᱨᱤᱧ ᱵᱚᱞᱚ ᱞᱮᱱ ᱜᱮ᱾ ᱦᱟᱱᱛᱮ ᱠᱟᱹᱴᱤᱡ ᱱᱟᱣᱟ ᱧᱮᱞ ᱠᱮᱫ᱾ वन, टू, थ्री। एक बार तो बोल लो। ᱟᱨ ᱯᱨᱤᱱᱥ, ᱯᱨᱤᱱᱥ᱾ ᱦᱮᱸ᱾ ᱜᱷᱩᱨᱡᱮ, ᱜᱷᱩᱨᱡᱮ᱾ ᱚᱠᱟᱨᱮ? ᱚᱸᱰᱮ ᱜᱮ, ᱱᱚᱸᱰᱮ ᱜᱟᱛᱮᱜ ᱢᱮ᱾ ᱦᱟᱱᱛᱮ ᱟᱞᱚᱢ ᱪᱟᱞᱟᱜᱼᱟ᱾ ᱱᱚᱝᱠᱟ ᱡᱚᱠᱷᱚᱱ ᱵᱷᱤᱰᱤᱭᱳ ᱵᱟᱲᱟ᱾ ᱵᱷᱤᱰᱤᱭᱳ, ᱵᱷᱤᱰᱤᱭᱳ, ᱵᱷᱤᱰᱤᱭᱳ ᱠᱟᱱᱟᱭ᱾ ᱚᱱᱛᱮ ᱜᱮ, ᱚᱱᱛᱮ, ᱚᱱᱛᱮ᱾ ᱢᱟᱢᱟ ᱟᱹᱰᱤ ᱥᱟᱭᱥᱤ ᱧᱮᱞᱚᱜ ᱠᱟᱱᱟ, ᱢᱟᱢᱟ᱾ ᱮ, ᱡᱳᱨ ᱛᱮ ᱜᱳᱞ ᱢᱮ᱾ ᱮ, ᱡᱳᱨ ᱛᱮ ᱜᱳᱞ᱾ ᱢᱟ, ᱠᱚᱢᱚᱨ ᱥᱚᱢᱚᱨ ᱴᱮᱲᱟᱭᱮᱱ ᱛᱤᱧᱟᱹ᱾ ᱵᱟᱝ, ᱵᱟᱝ᱾ ᱡᱳᱨ ᱞᱟᱦᱟ ᱜᱮ, ᱞᱟᱦᱟ ᱜᱮ ᱨᱮᱵᱮ᱾ ᱯᱟᱞᱟ᱾ ᱦᱮᱸ᱾ ᱞᱟᱹᱭ ᱫᱮ᱾ ᱚᱱᱟ ᱜᱮ᱾ ᱦᱳᱭ ᱥᱮ᱾ ᱦᱮᱸ? ᱯᱟᱞᱟ᱾ ᱦᱳᱭ ᱥᱮ, ᱦᱮᱸ, ᱯᱟᱞᱟ, ᱯᱟᱞᱟ᱾ ᱚᱱᱟ ᱪᱟᱴ ᱪᱟᱴ ᱠᱟᱱᱟ, ᱟᱞᱚᱯᱮ ᱫᱮᱡᱚᱜᱼᱟ, ᱟᱞᱚᱯᱮ ᱠᱷᱟᱸᱡᱚᱜᱼᱟ ᱦᱟᱱᱛᱮ᱾ ᱛᱚ ᱤᱨᱠᱩ ᱫᱷᱚᱭ ᱨᱟᱦᱤᱥ᱾ ᱟᱭᱳ᱾ ᱵᱟᱡᱟᱣ ᱞᱮᱱᱟᱹᱧ᱾ ᱟᱜᱚ! ᱡᱟ ᱛᱚᱭᱚ ᱡᱟ᱾ ᱪᱤᱠᱟᱹᱭᱮᱱ ᱛᱟᱭᱟ ᱛᱤ? ᱪᱤᱠᱟᱹ ᱞᱟᱹᱜᱤᱫ? ᱩᱱᱟᱹᱜ ᱫᱚ ᱟᱞᱚᱯᱮ ᱟᱢ ᱦᱚᱸ? ᱡᱤᱡᱟ᱾ ᱩᱱᱤᱭᱟᱜ? ᱜᱷᱳᱨ ᱢᱮ, ᱜᱷᱳᱨ ᱢᱮ, ᱜᱷᱳᱨ ᱢᱮ᱾ ᱟᱨ ᱱᱤᱛᱚᱜ ᱫᱚ ᱚᱱᱟ ᱵᱟᱵᱮᱨ ᱫᱟᱜ ᱨᱮ ᱵᱟᱝ ᱞᱚᱦᱚᱫ ᱦᱚᱪᱚ ᱡᱚᱲᱟ, ᱠᱷᱟᱡ ᱞᱮᱸᱡᱮᱨᱚᱜᱼᱟ ᱵᱟᱝ? ᱦᱟᱹᱱᱤ, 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 ᱟᱨ ᱯᱷᱮᱰᱚᱜ ᱠᱟᱱ ᱟᱨᱦᱚᱸ᱾ ᱚᱸᱰᱮ ᱵᱟᱨ ᱦᱚᱲ, ᱟᱨ ᱢᱤᱫ ᱦᱚᱲ ᱫᱚ ᱟᱨᱦᱚᱸ᱾ ᱪᱮᱫ ᱡᱩᱫᱟᱹ ᱱᱟ᱾ ᱱᱚᱸᱰᱮ ᱛᱷᱚᱲᱟ ᱜᱟᱱ, ᱱᱚᱸᱰᱮ ᱱᱟᱜ ᱠᱚᱛᱮ ᱱᱚᱣᱟ ᱨᱮ ᱨᱤᱝ ᱨᱮ ᱱᱩᱭ ᱦᱟᱹᱵᱤᱡ ᱦᱤᱡᱩᱜ ᱠᱟᱱᱟ ᱛᱚ, ᱱᱚᱣᱟ ᱦᱚᱸ ᱚᱪᱚᱜ ᱟᱫᱷᱟ ᱢᱤᱫ ᱜᱷᱟᱹᱲᱤᱡ ᱫᱚ ᱚᱪᱚᱜ ᱜᱮ᱾ ᱡᱚᱲᱟ ᱫᱚᱯᱮ ᱨᱟᱲᱟ ᱠᱮᱫᱟ ᱱᱚᱣᱟ ᱨᱮᱱᱟᱜ ᱫᱚ? ᱵᱟᱝ, ᱵᱟᱝ, ᱚᱪᱚᱜ ᱨᱮᱦᱚᱸ ᱢᱟᱢᱟ ᱚᱱᱠᱟ ᱤᱭᱟᱹ ᱛᱮ ᱚᱱᱠᱟ ᱤᱭᱟᱹ ᱡᱚᱲᱟ ᱠᱷᱟᱱ ᱚᱱᱟ ᱦᱚᱸ ᱴᱟᱥ ᱴᱟᱥ ᱟᱠᱟᱱ ᱛᱮ ᱧᱩᱨᱦᱟᱹ ᱞᱮᱠᱟ ᱵᱟᱝ ᱪᱟᱞᱟᱜᱼᱟ ᱡᱮ᱾ ᱥᱟᱲᱟ ᱦᱟᱸᱰᱮ ᱞᱟᱛᱟᱨ ᱨᱮᱦᱚᱸ ᱢᱟ ᱢᱮᱱᱟᱜ ᱥᱟᱭᱤᱰ ᱚᱱᱟ ᱨᱮ᱾ ᱠᱷᱩᱵ ᱥᱟᱶᱛᱮ ᱢᱟᱱᱮ ᱪᱟᱞᱟᱜ ᱡᱚᱲᱟ ᱵᱟᱹᱭ ᱵᱟᱹᱭ ᱛᱮ᱾ ᱱᱚᱣᱟ ᱚᱪᱚᱜ ᱡᱚᱲᱟ᱾ ᱚᱸᱰᱮ ᱟᱫᱷᱟ ᱛᱟᱹᱠᱤᱡᱚᱜ ᱠᱟᱱᱟ᱾ ᱦᱮᱸ? ᱵᱟᱝ, ᱦᱚᱸᱜᱼᱚ ᱱᱟ ᱤᱧ ᱫᱚ ᱟᱹᱰᱤ ᱵᱚᱛᱚᱨᱤᱧ ᱧᱮᱞ ᱮᱫᱟ ᱱᱚᱣᱟ᱾ ᱱᱚᱣᱟ ᱵᱚᱱ ᱤᱭᱟᱹ ᱱᱟᱨᱠᱳᱞ ᱫᱟᱨᱮ ᱤᱭᱟᱹ ᱛᱮ ᱮᱱᱦᱚᱸ ᱦᱟᱱᱟ ᱱᱚᱣᱟ ᱟᱲᱮ ᱫᱚ, ᱟᱨ ᱦᱟᱱᱟ ᱟᱲᱮ ᱫᱚ? ᱤᱭᱟᱹ ᱛᱮ ᱮᱠᱴᱟ ᱠᱤ ᱵᱟᱞᱮ ᱮᱱᱠᱟ ᱵᱟᱸᱫᱮ ᱫᱤᱱ᱾ ᱤᱯᱷᱟᱞᱮ ᱛᱮ ᱤᱢᱟᱱ ᱠᱤ ᱵᱟᱝ ᱦᱚᱭ, ᱤᱯᱷᱟᱞᱮ ᱦᱟᱱᱟᱴᱟᱜ ᱨᱮ ᱤᱭᱟᱹ ᱦᱩᱭᱩᱜᱼᱟ, ᱠᱷᱩᱱᱴᱤ ᱵᱤᱫ ᱡᱩᱴᱤᱜᱼᱟ ᱦᱩᱭᱩᱜᱼᱟ᱾ ᱵᱟᱥ ᱥᱮ᱾ ᱤᱭᱟᱹᱛᱮ ᱮᱠᱴᱟ ᱫᱤᱵᱤ, ᱮᱱᱠᱟ, ᱮᱱᱠᱟ ᱫᱤᱵᱤ᱾ ᱤᱭᱟᱹᱛᱮ᱾ ᱫᱟᱠᱟ᱾ ᱛᱚᱵᱮ ᱱᱤᱛ ᱫᱚ ᱥᱟᱹᱛ ᱮᱱ ᱛᱟᱞᱮᱭᱟ᱾ ᱟᱨ ᱦᱚᱸᱜᱼᱚᱭ ᱞᱮ ᱵᱮᱱᱟᱣ ᱥᱟᱹᱛ ᱠᱮᱫᱟ᱾ ᱟᱨ ᱦᱚᱸᱜᱼᱚᱭ ᱟᱹᱰᱤ ᱠᱷᱟᱹᱱᱫᱽᱨᱤ ᱠᱩᱧ ᱫᱟᱜ᱾ ᱟᱨ ᱱᱤᱛᱚᱜ ᱫᱚ ᱱᱚᱜᱼᱚᱭ ᱢᱚᱴᱚᱨ ᱛᱮᱞᱮ ᱵᱟᱹᱭᱥᱟᱹᱣ ᱠᱟᱫᱟ ᱟᱨ ᱢᱚᱴᱚᱨ ᱛᱮᱜᱮ ᱫᱟᱜ ᱫᱚᱞᱮ ᱨᱟᱠᱟᱵᱮᱫ ᱠᱟᱱᱟ᱾ ᱱᱚᱰᱮ ᱠᱟᱨᱮᱱᱴ ᱚᱱ ᱦᱩᱭᱩᱜᱼᱟ, ᱥᱩᱭᱤᱪ᱾ ᱱᱚᱜᱼᱚᱭ ᱥᱩᱭᱤᱪ ᱤᱧ ᱚᱱ ᱠᱮᱫᱟ᱾ ᱢᱚᱴᱚᱨ ᱠᱷᱚᱱ ᱫᱟᱜ ᱩᱰᱩᱠᱚᱜ ᱠᱟᱱᱟ᱾ ᱦᱚᱸᱜᱼᱚᱭ ᱫᱟᱜ ᱫᱚ ᱦᱚᱸᱜᱼᱚ ᱱᱚᱝᱠᱟ ᱩᱰᱩᱠᱚᱜ ᱠᱟᱱᱟ ᱱᱤᱛᱚᱜ ᱫᱚ᱾ ᱥᱟᱯᱷᱟ ᱫᱟᱜ᱾ ᱦᱚᱸᱜᱼᱚᱭ᱾ ᱟᱨ ᱱᱚᱸᱰᱮ ᱜᱮ ᱟᱞᱮ ᱞᱮ ᱰᱟᱹᱵᱽᱨᱟᱹᱜ ᱠᱟᱱᱟ᱾